ᱜᱟᱛᱮ ᱠᱚ, ᱤᱧ ᱜᱮ ᱡᱤᱭᱟᱹᱲ ᱟᱨ ᱟᱯᱮ ᱯᱮ ᱧᱮᱞ ᱮᱫᱟ ᱡᱤᱭᱟᱹᱲ ᱚᱯᱷᱤᱥᱤᱭᱟᱞ᱾ ᱜᱟᱛᱮ ᱠᱚ, ᱟᱹᱰᱤ ᱜᱮ ᱪᱤᱱᱛᱟᱹ ᱨᱮᱱᱟᱜ ᱵᱤᱥᱚᱭ, ᱛᱮᱦᱮᱧ ᱮᱴᱟᱜ ᱠᱚ ᱪᱮᱫ ᱞᱮᱠᱟ ᱠᱟᱛᱮ ST certificate ᱠᱚ ᱩᱰᱩᱝ ᱮᱫᱟ, ᱚᱱᱟ ᱨᱮᱱᱟᱜ ᱜᱮ ᱢᱤᱫᱴᱟᱝ ᱥᱟᱹᱨᱤᱭᱟᱜ ᱛᱮᱫ ᱩᱰᱩᱝ ᱠᱟᱱᱟ, ᱡᱟᱦᱟᱸ ᱫᱚ ᱢᱤᱫᱴᱟᱝ ᱡᱮᱱᱟᱨᱮᱞ ᱠᱟᱥᱴ ᱨᱤᱱᱤᱡ SC ᱠᱷᱚᱱ ᱟᱨᱦᱚᱸ ST certificate ᱮ ᱩᱰᱩᱝ ᱟᱱᱤᱡᱼᱟ᱾ ᱪᱮᱫ ᱞᱮᱠᱟ ᱠᱟᱛᱮ ᱩᱰᱩᱝ ᱠᱟᱛᱮ ᱟᱨᱦᱚᱸ ᱪᱟᱹᱠᱨᱤ ᱨᱮ ᱡᱚᱭᱮᱱ ᱟᱠᱟᱫᱼᱟ, ᱡᱟᱦᱟᱸ ᱫᱚ ᱟᱹᱰᱤ ᱜᱮ ᱵᱷᱟᱹᱵᱤᱛ ᱨᱮᱱᱟᱜ ᱠᱟᱛᱷᱟ ᱠᱟᱱᱟ᱾ ᱥᱟᱹᱨᱤᱜᱮ ᱦᱚᱸᱜᱼᱚ ᱱᱚᱝᱠᱟᱱ ᱜᱷᱚᱴᱚᱱᱟ ᱠᱚ ᱧᱮᱞ ᱠᱟᱛᱮ ᱤᱧ ᱢᱟ ᱟᱹᱰᱤ ᱫᱩᱠ ᱜᱤᱧ ᱵᱩᱡᱷᱟᱹᱣ ᱮᱫᱟ᱾ ᱱᱩᱠᱩ ᱢᱟ ᱟᱵᱚᱣᱟᱜ ᱚᱥᱛᱤᱛᱛᱚ ᱢᱩᱪᱟᱹᱫ ᱞᱟᱹᱜᱤᱫ ᱠᱚ ᱪᱮᱥᱴᱟ ᱟᱠᱟᱫᱼᱟ, ᱟᱵᱚᱣᱟᱜ ᱚᱥᱛᱤᱛᱛᱚ ᱪᱟᱵᱟ ᱞᱟᱹᱜᱤᱫ ᱠᱚ ᱱᱚᱝᱠᱟ ᱜᱮᱠᱚ ᱪᱮᱥᱴᱟ ᱟᱠᱟᱫᱼᱟ᱾ ᱱᱚᱝᱠᱟ ᱠᱟᱛᱮ ᱜᱮ ᱟᱵᱚᱣᱟᱜ ᱦᱚᱠ ᱟᱹᱭᱫᱟᱹᱨ ᱠᱚ ᱥᱟᱱᱟᱢᱟᱜ ᱠᱚᱠᱚ ᱞᱩᱴᱟᱹᱣ ᱪᱟᱵᱟᱭᱮᱫ ᱛᱟᱵᱚᱱᱟ, ᱡᱚᱢ ᱪᱟᱵᱟᱭᱮᱫ ᱛᱟᱵᱚᱱᱟ᱾ ᱟᱵᱚ ᱢᱟ ᱪᱮᱫ ᱛᱮᱫ ᱵᱩᱡᱷᱟᱹᱣ ᱛᱮᱫ ᱜᱮ ᱵᱟᱵᱚᱱ ᱧᱟᱢ ᱮᱫᱟ᱾ ᱥᱟᱢᱟᱝ ᱨᱮ ᱠᱷᱟᱹᱞᱤ ᱥᱩᱫᱷᱩ ᱠᱤᱪᱷᱩᱜᱟᱱ ᱪᱤᱛᱟᱹᱨ ᱨᱮ, ᱠᱤᱪᱷᱩᱜᱟᱱ ᱠᱟᱜᱚᱡᱽ ᱠᱚᱨᱮ ᱚᱱᱠᱟ ᱜᱮ ᱧᱩᱛᱩᱢ ᱠᱚᱵᱚᱱ ᱧᱮᱞ ᱮᱫᱟ᱾ ᱱᱤᱛᱚᱜ ᱡᱟᱦᱟᱸ ᱵᱚᱱ ᱧᱮᱞᱟ, ᱯᱨᱚᱛᱤᱴᱤ ᱪᱟᱹᱠᱨᱤ ᱯᱚᱨᱤᱠᱠᱷᱟ ᱨᱮᱜᱮ ᱟᱵᱚᱣᱟᱜ ᱡᱟᱦᱟᱸ ST ᱠᱳᱴᱟ, ᱚᱱᱟ ᱡᱮᱱᱟᱨᱮᱞ ᱠᱟᱥᱴ ᱨᱮᱱ ᱦᱚᱲ ᱠᱚ ᱚᱠᱟ ᱞᱮᱠᱟ ᱠᱟᱛᱮᱫ ᱠᱚ ᱰᱩᱯᱞᱤᱠᱮᱴ ᱠᱟᱛᱮᱫ ST certificate ᱩᱰᱩᱝ ᱠᱟᱛᱮᱫ ᱠᱚ ᱪᱟᱹᱠᱨᱤ ᱡᱚᱝ ᱠᱟᱱᱟ, ᱪᱟᱹᱠᱨᱤ ᱠᱚᱠᱚ ᱧᱟᱢ ᱮᱫᱟ, ᱚᱱᱟ ᱢᱟ ᱥᱟᱱᱟᱢ ᱠᱚᱜᱮ ᱵᱚᱱ ᱧᱮᱞ ᱧᱟᱢ ᱮᱫᱟ᱾ ᱛᱚ ᱜᱟᱛᱮ ᱠᱚ, ᱱᱚᱣᱟ ST certificate ᱡᱟᱦᱟᱸ ᱠᱷᱚᱱ ᱤᱥᱩᱜ ᱠᱟᱱᱟ, SDO office, BDO office ᱠᱷᱚᱱ, ᱩᱱᱠᱩ ᱢᱟ ᱚᱠᱟ ᱞᱮᱠᱟ ᱠᱟᱛᱮ ᱱᱩᱠᱩ ᱵᱟᱠᱚ ᱥᱟᱵ ᱫᱟᱲᱮᱭᱟᱠᱚ ᱠᱟᱱᱟ? ᱠᱩᱠᱞᱤ ᱫᱚ ᱨᱟᱠᱟᱵ ᱜᱮᱭᱟ᱾ ᱱᱚᱣᱟ ᱨᱮᱱᱟᱜ ᱠᱩᱠᱞᱤ ᱢᱟ ᱨᱟᱠᱟᱵ ᱜᱮᱭᱟ᱾ ᱱᱩᱠᱩ SDO ᱠᱚ, BDO ᱠᱚ ᱪᱮᱫ ᱞᱮᱠᱟ ᱠᱟᱛᱮ ᱠᱚ ᱱᱚᱣᱟ BDO ᱠᱚᱫᱚ, ᱱᱚᱣᱟ ST certificate ᱠᱚᱫᱚ ᱠᱚ ᱤᱥᱩ ᱟᱠᱚ ᱠᱟᱱᱟ? ᱛᱟᱦᱚᱞᱮ ᱥᱟᱱᱟᱢ ᱜᱟᱛᱮ ᱠᱚᱜᱮ ᱱᱚᱣᱟ ᱠᱟᱛᱷᱟ ᱫᱚᱵᱚᱱ ᱵᱩᱡᱷᱟᱹᱣ ᱧᱟᱢ ᱫᱟᱲᱮᱭᱟᱜ ᱠᱟᱱᱟ ᱡᱮ ᱚᱠᱟ ᱞᱮᱠᱟ ᱛᱤᱱᱟᱹᱜ ᱫᱩᱨᱱᱤᱛᱤ ᱫᱚ ᱚᱠᱟ ᱡᱟᱭᱜᱟ ᱨᱮ ᱯᱳᱣᱪᱷᱟᱣ ᱠᱟᱱᱟ, ᱱᱚᱣᱟ ᱢᱟᱵᱚᱱ ᱥᱟᱱᱟᱢ ᱠᱚᱜᱮ ᱵᱚᱱ ᱵᱩᱡᱷᱟᱹᱣ ᱧᱟᱢ ᱫᱟᱲᱮᱭᱟᱜ ᱠᱟᱱ ᱜᱮᱭᱟ᱾ ᱱᱚᱝᱠᱟ ST certificate duplicate ᱠᱟᱛᱮᱫ ᱠᱚ ᱥᱟᱨᱴᱤᱯᱷᱤᱠᱮᱴ ᱠᱚ ᱩᱰᱩᱝ ᱡᱚᱝ ᱠᱟᱱᱟ, ᱱᱚᱝᱠᱟ ᱠᱚ ᱩᱰᱩᱝ ᱠᱟᱛᱮ ᱠᱚ ᱢᱤᱥᱤᱭᱩᱡᱽ ᱫᱟ᱾ ᱛᱟᱦᱞᱮ ᱱᱚᱣᱟ ᱨᱮᱱᱟᱜ ᱟᱵᱚ ᱠᱩᱠᱞᱤ ᱵᱟᱵᱚ ᱫᱚᱦᱚᱭᱟ? ᱡᱟᱦᱟᱸ ᱡᱟᱭᱜᱟ ᱠᱚᱨᱮ ᱱᱚᱝᱠᱟᱱ ᱦᱩᱭᱩᱜ ᱠᱟᱱᱟ, ᱱᱚᱣᱟ ᱠᱚ ᱵᱟᱵᱚᱱ ᱞᱟᱹᱭᱟ? ᱱᱚᱣᱟ ᱠᱚ ᱨᱮᱱᱟᱜ ᱛᱚᱛᱛᱷᱚ ᱵᱟᱵᱚ ᱯᱟᱸᱡᱟᱭᱟ? ᱱᱩᱠᱩ SC, ST, OBC certificate ᱨᱮᱱ ᱡᱟᱦᱟᱸᱭ ᱠᱚ ᱵᱷᱮᱨᱤᱯᱷᱤᱠᱮᱥᱚᱱ ᱫᱟ, ᱩᱱᱠᱩ ᱴᱷᱮᱱ ᱟᱵᱚ ᱠᱷᱚᱡᱽ ᱛᱚᱞᱟᱥ ᱵᱟᱵᱚ ᱫᱚᱦᱚᱭᱟ ᱡᱮ ᱱᱩᱠᱩ ᱫᱚ ᱚᱠᱟ ᱞᱮᱠᱟ ᱠᱟᱛᱮ ᱠᱚ ᱦᱩᱭᱩᱜ ᱠᱟᱱᱟ? ᱚᱱᱠᱟᱱ ᱜᱮ ᱢᱤᱫᱴᱟᱝ ᱜᱷᱚᱴᱚᱱᱟ ᱡᱟᱦᱟᱸ ᱫᱚ ᱥᱟᱢᱟᱝ ᱨᱮ ᱦᱮᱡ ᱟᱠᱟᱱᱟ᱾ 2021 ᱥᱟᱞ ᱨᱮ ᱢᱤᱫᱴᱟᱝ ᱦᱚᱲ, ᱡᱟᱦᱟᱸᱭ ᱫᱚ ᱵᱤᱥᱟᱞ ᱯᱨᱚᱥᱟᱫᱽ ᱛᱟᱭ ᱧᱩᱛᱩᱢ, ᱟᱡ ᱵᱟᱵᱟᱣᱟᱜ ᱧᱩᱛᱩᱢ ᱛᱟᱭ ᱞᱚᱠᱥᱢᱚᱱ ᱯᱨᱚᱥᱟᱫᱽ, ᱩᱱᱤ ᱢᱟ ᱵᱷᱚᱫᱨᱮᱥᱥᱚᱨ ᱦᱩᱜᱽᱞᱤ ᱨᱮ ᱛᱟᱭ ᱮᱰᱨᱮᱥ, ᱩᱱᱤ ᱢᱟ ST certificate ᱮ ᱩᱰᱩᱝ ᱠᱟᱣᱱᱤᱜᱼᱟ 2021 ᱥᱟᱞ ᱨᱮ᱾ ᱟᱨ ᱚᱱᱟ ᱨᱮᱱᱟᱜ ᱦᱚᱸᱜᱼᱚᱭ ᱡᱮ ᱚᱱᱟ ᱨᱮᱱᱟᱜ ᱪᱤᱛᱟᱹᱨ ᱵᱚᱱ ᱧᱮᱞ ᱧᱟᱢ ᱮᱫᱟ᱾ ᱛᱚ ᱚᱱᱟ ᱞᱟᱦᱟᱛᱮ, 2021 ᱞᱟᱦᱟᱛᱮ ᱩᱱᱤ ᱪᱮᱞᱮ ᱛᱟᱦᱮᱸ ᱠᱟᱱᱟ, ᱚᱱᱟ ᱦᱚᱸᱵᱚᱱ ᱧᱮᱞ ᱞᱮᱜᱮ᱾ ᱦᱚᱸᱜᱼᱚᱭ 2021 ᱞᱟᱦᱟ, 2015 ᱨᱮ ᱩᱱᱤ ᱫᱚᱭ ᱛᱟᱦᱮᱸ ᱠᱟᱱᱟ, ᱩᱱᱤᱭᱟᱜ ᱜᱮ ᱧᱩᱛᱩᱢ ᱢᱟᱱᱮ ᱵᱤᱥᱟᱞ ᱯᱨᱚᱥᱟᱫᱽ, ᱞᱚᱠᱥᱢᱚᱱ ᱯᱨᱚᱥᱟᱫᱽ, ᱵᱷᱚᱫᱨᱮᱥᱣᱚᱨ ᱦᱩᱜᱽᱞᱤ᱾ ᱩᱱᱤ ᱦᱚᱸ ᱩᱱ ᱥᱚᱢᱚᱭ ᱫᱚ ᱪᱮᱞᱮ ᱛᱟᱦᱮᱸ ᱠᱟᱱᱟ? ᱩᱱ ᱥᱚᱢᱚᱭ ᱫᱚᱭ ᱛᱟᱦᱮᱸ ᱠᱟᱱᱟ SC᱾ ᱩᱱ ᱥᱚᱢᱚᱭ ᱫᱚ ᱪᱮᱞᱮ ᱛᱟᱦᱮᱸ ᱠᱟᱱᱟ? ᱠᱟᱥᱴ ᱫᱚᱭ ᱛᱟᱦᱮᱸ ᱠᱟᱱᱟ SC᱾ ᱛᱟᱦᱞᱮ ᱱᱚᱝᱠᱟ ᱡᱩᱫᱤ ᱵᱚᱱ ᱧᱮᱞᱟ, ᱟᱹᱰᱤ ᱟᱢᱫᱟ ᱡᱟᱭᱜᱟ ᱨᱮᱜᱮ ᱦᱚᱸᱜᱼᱚ ᱱᱚᱝᱠᱟ ᱠᱟᱛᱮ ᱠᱚ ᱰᱩᱯᱞᱤᱠᱮᱴ ST certificate ᱠᱚ ᱩᱰᱩᱝ ᱡᱚᱱᱤᱡ ᱠᱟᱱᱟ᱾ ᱛᱟᱦᱞᱮ ᱡᱟᱦᱟᱸᱭ ᱠᱚ ᱱᱚᱣᱟ ᱛᱚᱛᱛᱷᱚ ᱠᱚ ᱩᱰᱩᱝ ᱠᱟᱫᱟ, ᱩᱱᱠᱩ ᱫᱚ ᱟᱹᱰᱤ ᱥᱟᱨᱦᱟᱣ ᱤᱧ ᱪᱟᱞ ᱟᱠᱚ ᱠᱟᱱᱟ ᱤᱧ ᱯᱟᱦᱴᱟ ᱠᱷᱚᱱ᱾ ᱠᱟᱨᱚᱱ ᱦᱚᱸᱜᱼᱚ ᱱᱤᱝᱠᱟᱹᱱᱟᱜ ᱢᱤᱫᱴᱟᱝ ᱩᱱ ᱢᱟᱨᱟᱝ ᱛᱚᱛᱛᱷᱚ ᱥᱟᱢᱟᱝ ᱨᱮ ᱟᱹᱜᱩ, ᱪᱮᱫ ᱞᱮᱠᱟ ᱠᱟᱛᱮ ᱠᱚ ST certificate ᱠᱚ ᱩᱰᱩᱝ ᱫᱟ᱾ ᱛᱟᱦᱞᱮ ᱱᱩᱭ ᱵᱤᱨᱩᱫᱽ ᱨᱮ ᱟᱵᱚ ᱟᱭᱤᱱᱚᱛᱚ ᱵᱮᱵᱚᱥᱛᱷᱟ ᱵᱟᱵᱚ ᱦᱟᱛᱟᱣᱟ? ᱵᱟᱵᱚᱱ ᱦᱟᱛᱟᱣᱟ ᱟᱹᱭᱤᱱᱚᱛᱚ ᱵᱮᱵᱚᱥᱛᱷᱟ, ᱱᱩᱠᱩ ᱫᱚ ᱟᱲᱟᱜ ᱠᱳᱱᱳ ᱢᱚᱛᱮ ᱛᱮᱜᱮ ᱵᱟᱝ ᱜᱟᱱᱚᱜᱼᱟ᱾ ᱱᱩᱠᱩ ᱡᱩᱫᱤᱢ ᱟᱲᱟᱜᱮᱭᱟ, ᱱᱩᱭ ᱡᱩᱫᱤᱢ ᱟᱲᱟᱜᱮᱭᱟ, ᱟᱨᱚ ᱟᱹᱰᱤ ᱟᱢᱫᱟ ᱱᱚᱝᱠᱟᱱ ᱠᱚᱜᱮ ᱠᱚ, ᱱᱚᱝᱠᱟ ᱜᱮᱠᱚ ᱡᱟᱞ ᱠᱚ ᱟᱨᱟᱢᱵᱚᱭᱟ, ᱟᱨᱟᱢᱵᱚ ᱠᱟᱫᱟ ᱠᱚ᱾ ᱱᱩᱠᱩ ᱡᱩᱫᱤ ᱟᱵᱚ ᱡᱮᱞ ᱨᱮᱵᱚᱱ ᱥᱟᱢᱵᱟᱣ ᱫᱟᱲᱮᱭᱟᱠᱚᱣᱟ, ᱛᱟᱭᱚᱢ ᱫᱟᱨᱟᱢ ᱡᱟᱦᱟᱸᱭ ᱢᱮᱱᱟᱜ ᱠᱚᱣᱟ ᱩᱱᱠᱩ ᱦᱚᱸ ᱵᱚᱛᱚᱨ ᱛᱮ ᱵᱟᱝᱠᱚ ᱠᱚᱨᱟᱣᱟ, ᱥᱮ ᱱᱚᱣᱟ ᱠᱚ ᱠᱚᱨᱟᱣ ᱠᱷᱚᱱ ᱠᱚ ᱛᱷᱤᱨ ᱨᱮᱠᱚ ᱛᱟᱦᱮᱱᱟ, ᱵᱟᱝᱠᱚ ᱠᱚᱨᱟᱣᱟ᱾ ᱛᱟᱦᱚᱞᱮ ᱜᱟᱛᱮ ᱠᱚ, ᱱᱚᱰᱮ ᱟᱵᱚ ᱥᱟᱱᱟᱢ ᱠᱚ ᱱᱚᱣᱟ ᱠᱚᱫᱚ ᱵᱚᱱᱫᱚ ᱞᱟᱹᱜᱤᱫᱚᱜ ᱠᱷᱟᱱ ᱥᱟᱱᱟᱢ ᱠᱚ ᱞᱟᱹᱲᱦᱟᱹᱭ ᱨᱮ ᱦᱮᱡ ᱦᱩᱭᱩᱜ ᱛᱟᱵᱚᱱᱟ᱾ ᱱᱚᱣᱟ ᱠᱚ ᱵᱤᱨᱩᱫᱽ ᱨᱮ ᱛᱤᱸᱜᱩ ᱦᱩᱭᱩᱜ ᱛᱟᱵᱚᱱᱟ᱾ ᱟᱹᱭᱤᱱᱚᱛᱚ ᱵᱮᱵᱚᱥᱛᱷᱟ ᱦᱟᱛᱟᱣ ᱦᱩᱭᱩᱜ ᱛᱟᱵᱚᱱᱟ᱾ ᱱᱚᱣᱟ ᱥᱟᱨᱴᱤᱯᱷᱤᱠᱮᱴ ᱡᱟᱦᱟᱸᱭ ᱠᱚ ᱤᱥᱩᱭᱮᱫᱟ, BDO office, SDO office, ᱱᱚᱣᱟ ᱥᱟᱨᱴᱤᱯᱷᱤᱠᱮᱴ ᱠᱚ, ST, SC, OBC certificate ᱡᱟᱦᱟᱸᱭ ᱠᱚ ᱤᱥᱩᱭᱮᱫᱟ, ᱩᱱᱠᱩ ᱴᱷᱮᱱ ᱠᱩᱠᱞᱤ ᱫᱚᱦᱚ ᱦᱩᱭᱩᱜ ᱛᱟᱵᱚᱱᱟ᱾ ᱩᱱᱠᱩ ᱪᱤᱴᱷᱤ ᱵᱷᱮᱡᱟ ᱦᱩᱭᱩᱜ ᱛᱟᱵᱚᱱᱟ᱾ ᱠᱚ ᱪᱤᱴᱷᱤ ᱵᱷᱮᱡᱟ ᱠᱟᱛᱮ ᱩᱱᱠᱩ ᱴᱷᱮᱱ ᱠᱷᱚᱱ ᱵᱩᱡᱷᱟᱹᱣ ᱧᱟᱢ ᱦᱚᱪᱚ ᱦᱩᱭᱩᱜ ᱛᱟᱵᱚᱱᱟ ᱡᱮ ᱪᱮᱫᱟᱜ ᱱᱚᱝᱠᱟ ᱦᱩᱭᱩᱜᱼᱟ, ᱪᱮᱫ ᱠᱷᱟᱹᱛᱤᱨ ᱛᱮ ᱱᱩᱭ ᱫᱚᱭ ᱱᱚᱝᱠᱟᱭ ᱧᱟᱢ ᱮᱫᱟ᱾ ᱢᱟ ᱮᱱᱠᱷᱟᱱ ᱜᱟᱛᱮ ᱠᱚ, ᱟᱫᱚ ᱡᱟᱹᱥᱛᱤ ᱠᱟᱛᱷᱟ ᱵᱟᱹᱧ ᱞᱟᱹᱭᱟ, ᱟᱯᱮ ᱠᱚᱜᱮ ᱞᱟᱹᱭ ᱛᱟᱵᱚᱱ ᱯᱮ ᱱᱚᱣᱟ ᱨᱮᱱᱟᱜ ᱥᱟᱹᱨᱤ ᱛᱮᱫ ᱫᱚ ᱪᱮᱫ᱾ ᱢᱟ ᱮᱱᱠᱷᱟᱱ ᱜᱟᱛᱮ ᱠᱚ, ᱥᱟᱱᱟᱢ ᱠᱚᱜᱮ ᱡᱚᱦᱟᱨ᱾